ᱪᱟᱹᱠᱨᱤ ᱠᱟᱱ ᱛᱟᱵᱚᱱᱟ, ᱥᱮ ᱡᱟᱦᱟᱸᱭ ᱠᱚ ᱢᱟᱱᱮ ᱥᱟᱨᱵᱷᱤᱥᱢᱮᱱ ᱠᱟᱱ ᱛᱟᱵᱚᱱᱟ ᱠᱚ, ᱮᱠᱴᱩ ᱠᱚ ᱩᱱᱠᱩ ᱫᱚ ᱠᱟᱹᱣᱰᱤ ᱛᱮᱫᱚ ᱠᱚ ᱫᱟᱲᱮ ᱜᱮᱭᱟ᱾ ᱟᱫᱚ ᱛᱷᱚᱲᱟ ᱡᱩᱫᱤ ᱩᱱᱠᱩ ᱠᱚ ᱮᱢᱚᱜ ᱛᱟᱵᱚᱱᱟ, ᱛᱟᱦᱚᱞᱮ ᱠᱷᱟᱱ ᱡᱟᱹᱥᱛᱤ ᱧᱚᱜ ᱟᱨ ᱪᱮᱫ ᱪᱚ᱾ ᱱᱩᱠᱩ ᱠᱚᱢᱤᱴᱤ ᱢᱤᱫᱴᱮᱱ ᱠᱟᱛᱷᱟ ᱠᱚ ᱩᱭᱦᱟᱹᱨ ᱠᱟᱛᱮ ᱡᱟᱦᱟᱸᱭ ᱠᱚ ᱥᱚᱨᱠᱟᱨᱤ ᱪᱟᱹᱠᱨᱤ ᱠᱟᱱᱟ ᱠᱚ, ᱥᱟᱹᱨᱤ ᱜᱮ ᱢᱟᱱᱮ ᱯᱮ ᱵᱮᱠ ᱫᱚᱨᱠᱟᱨᱚᱜ ᱠᱟᱱᱟ ᱠᱟᱹᱴᱤᱡ ᱥᱳᱥᱟᱭᱴᱤ ᱞᱟᱹᱜᱤᱫ ᱦᱚᱸ, ᱥᱮ ᱫᱷᱚᱨᱚᱢ ᱥᱮ ᱡᱟᱹᱛᱤ ᱞᱟᱹᱜᱤᱫ ᱫᱚ᱾ ᱱᱚᱰᱮ ᱚᱱᱠᱟᱱᱟᱜ ᱢᱤᱫᱴᱮᱱ ᱠᱟᱹᱢᱤ ᱦᱚᱨᱟ ᱠᱚ ᱥᱟᱯᱲᱟᱣ ᱠᱟᱫᱟ ᱠᱚ᱾ ᱟᱨ ᱢᱟᱱᱮ ᱥᱟᱹᱨᱤ ᱜᱮ ᱡᱟᱦᱟᱸᱭ ᱫᱮᱥ ᱫᱤᱥᱚᱢ ᱡᱟᱦᱟᱸ ᱨᱮᱜᱮ, ᱚᱠᱚᱭ ᱵᱮᱝᱜᱚᱞ ᱦᱩᱭᱩᱜ, ᱟᱥᱟᱢ ᱦᱩᱭᱩᱜ, ᱩᱲᱤᱥᱥᱟ ᱦᱩᱭᱩᱜ, ᱡᱷᱟᱲᱠᱷᱚᱸᱰ ᱦᱩᱭᱩᱜ, ᱥᱮ ᱯᱚᱱᱚᱛ ᱵᱟᱭᱨᱮ ᱨᱮᱱ ᱦᱚᱸ ᱡᱟᱦᱟᱸᱭ ᱢᱮᱱᱟᱜ ᱵᱚᱱᱟ, ᱥᱮ ᱫᱤᱥᱚᱢ ᱵᱟᱭᱨᱮ ᱨᱮᱱ ᱡᱟᱦᱟᱸᱭ ᱵᱚᱱ ᱦᱤᱡᱩᱜ ᱠᱟᱱᱟ, ᱱᱚᱰᱮ ᱟᱯᱟᱱ ᱟᱹᱯᱤᱱ ᱵᱷᱟᱵᱽᱛᱮ ᱨᱟᱹᱥᱠᱟᱹ ᱢᱚᱱᱮᱛᱮ ᱵᱚᱸᱜᱟ ᱵᱩᱨᱩ ᱧᱩᱛᱩᱢ ᱛᱮ ᱜᱚᱲᱚ ᱵᱚᱱ ᱮᱢ ᱫᱟᱲᱮᱭᱟᱜᱼᱟ᱾ ᱪᱷᱟᱹᱛᱤᱠ ᱡᱟᱹᱛᱤ ᱠᱚ ᱫᱚᱵᱚᱱ ᱧᱮᱞ ᱟᱠᱟᱫ ᱠᱚᱣᱟ, ᱩᱱᱠᱩ ᱠᱚᱣᱟᱜ ᱵᱚᱸᱜᱟ ᱵᱩᱨᱩ ᱴᱷᱟᱶ ᱫᱚ ᱟᱹᱰᱤ ᱧᱮᱞ ᱡᱚᱝ ᱞᱮᱠᱟᱱᱟᱜ ᱴᱷᱟᱶ ᱵᱮᱱᱟᱣ ᱟᱠᱟᱱ ᱛᱟᱵᱚᱱᱟ᱾ ᱟᱫᱚ ᱟᱵᱚ ᱠᱚᱣᱟᱜ ᱫᱚ ᱪᱮᱫᱟᱜ ᱵᱟᱝ ᱵᱮᱱᱟᱜ ᱠᱟᱱᱟ? ᱟᱫᱚ ᱱᱚᱣᱟ ᱯᱨᱚᱥᱱᱚ ᱫᱚ ᱢᱮᱱᱟᱜᱼᱟ, ᱠᱤᱱᱛᱩ ᱚᱠᱟ ᱞᱮᱠᱟᱛᱮ ᱱᱚᱣᱟ ᱥᱚᱞᱵᱷᱚᱜᱼᱟ ᱥᱮ ᱟᱵᱚ ᱵᱚᱱ ᱦᱟᱨᱟ ᱵᱩᱨᱩ ᱫᱟᱲᱮᱭᱟᱜᱼᱟ? ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ, ᱟᱨ ᱤᱧ ᱛᱮᱦᱮᱧ ᱫᱚ ᱯᱟᱧᱪᱮᱛ ᱵᱩᱨᱩ ᱨᱮ ᱥᱮᱛᱟᱜ ᱠᱷᱚᱱ ᱜᱮ ᱢᱤᱱᱟᱹᱧᱟ᱾ ᱟᱨ ᱱᱚᱰᱮ ᱢᱤᱫᱴᱮᱱ ᱡᱟᱦᱟᱸ ᱫᱚ ᱜᱚᱲᱚ ᱥᱚᱯᱚᱦᱚᱫ ᱞᱟᱹᱜᱤᱫ ᱯᱟᱧᱪᱮᱛ ᱵᱩᱨᱩ ᱵᱚᱸᱜᱟ ᱵᱩᱨᱩ ᱚᱠᱟ ᱞᱮᱠᱟᱛᱮ ᱦᱟᱨᱟ ᱵᱩᱨᱩᱜᱼᱟ, ᱚᱱᱟ ᱞᱟᱹᱜᱤᱫ ᱫᱮᱥ ᱫᱤᱥᱚᱢ ᱦᱚᱲ ᱴᱷᱮᱱ ᱠᱷᱚᱱ ᱢᱤᱫ ᱢᱟᱨᱟᱝ ᱜᱚᱲᱚ ᱥᱚᱯᱚᱦᱚᱫ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱞᱟᱹᱭ ᱠᱟᱫᱟ, "ᱟᱢᱟᱜ ᱡᱟᱹᱛᱤ ᱟᱢᱟᱜ ᱫᱷᱚᱨᱚᱢ, ᱡᱟᱦᱟᱸᱭ ᱫᱚ ᱵᱟᱭ ᱟᱢ ᱜᱮ ᱧᱮᱞ ᱦᱩᱭᱩᱜ ᱛᱟᱢᱟ", ᱱᱚᱝᱠᱟ ᱜᱮ ᱢᱤᱫ ᱨᱚᱠᱚᱢ ᱫᱚ ᱟᱢᱟᱜ ᱡᱚᱛᱚ ᱨᱚᱠᱚᱢ ᱠᱩᱥᱤ ᱦᱩᱭ ᱫᱟᱲᱮᱭᱟᱜ ᱛᱟᱢᱟ, ᱚᱱᱠᱟ ᱜᱮ ᱢᱤᱫ ᱠᱟᱹᱣᱰᱤ ᱜᱚᱲᱚ ᱮᱢ ᱫᱟᱲᱮᱭᱟᱜ ᱟᱢ᱾ ᱱᱤᱭᱟᱹ ᱫᱚ ᱠᱳᱱᱳ ᱡᱚᱵᱚᱨᱫᱚᱥᱛᱤ ᱵᱟ ᱮᱢ ᱛᱮᱜᱮ ᱱᱚᱝᱠᱟ ᱫᱚ ᱵᱟᱝ, ᱨᱟᱹᱥᱠᱟᱹ ᱛᱮ ᱚᱠᱟ ᱞᱮᱠᱟᱛᱮ ᱥᱟᱹᱨᱤ ᱫᱷᱚᱨᱚᱢ ᱵᱚᱸᱜᱟ ᱵᱩᱨᱩ ᱦᱟᱨᱟ ᱵᱩᱨᱩᱜᱼᱟ, ᱟᱨ ᱚᱱᱟ ᱨᱮ ᱢᱤᱫ ᱢᱟᱨᱟᱝ ᱢᱟᱨᱛᱮ ᱥᱮ ᱜᱚᱢᱠᱮ ᱧᱟᱢ᱾ ᱯᱳᱭᱞᱳ ᱩᱯᱨᱩᱢ ᱞᱟᱹᱭ ᱠᱷᱟᱱᱮᱢ᱾ ᱡᱚᱦᱟᱨ, ᱤᱧᱟᱹᱜ ᱧᱩᱛᱩᱢ ᱫᱚ ᱥᱚᱧᱡᱤᱵ ᱦᱮᱢᱵᱨᱚᱢ᱾ ᱟᱪᱪᱷᱟ, ᱦᱮᱸ, ᱞᱟᱹᱭ ᱢᱮ᱾ ᱤᱧ ᱫᱚ ᱱᱚᱣᱟ ᱥᱟᱹᱨᱤ ᱫᱷᱚᱨᱚᱢ ᱵᱚᱸᱜᱟ ᱵᱩᱨᱩ ᱠᱚᱢᱤᱴᱤ ᱥᱮ ᱯᱟᱧᱪᱮᱛ ᱵᱩᱨᱩ ᱪᱮᱛᱟᱱ ᱨᱮ ᱡᱟᱦᱟᱸ ᱢᱟᱨᱟᱝ ᱵᱩᱨᱩ ᱛᱷᱟᱱ ᱥᱮ ᱜᱟᱲ ᱡᱟᱦᱟᱸ ᱵᱚᱱ ᱵᱮᱱᱟᱣ ᱟᱠᱟᱫ ᱫᱚ, ᱵᱤᱥᱮᱥ ᱠᱟᱭᱛᱮ ᱥᱟᱹᱨᱤ ᱫᱷᱚᱨᱚᱢ ᱪᱚᱨᱪᱟ ᱞᱟᱹᱜᱤᱫ ᱥᱮ ᱯᱨᱚᱪᱟᱨ ᱞᱟᱹᱜᱤᱫ, ᱡᱮᱦᱮᱛᱩ ᱟᱵᱚ ᱟᱹᱫᱤᱵᱟᱹᱥᱤ ᱠᱚ ᱢᱩᱫᱽᱨᱮ ᱥᱟᱱᱛᱟᱲ ᱠᱚᱫᱚ ᱚᱱᱞᱤ ᱥᱟᱹᱨᱤ ᱫᱷᱚᱨᱚᱢ, ᱚᱱᱟᱛᱮ ᱱᱚᱰᱮ ᱠᱷᱚᱱ ᱟᱞᱮ ᱞᱮ ᱯᱨᱚᱪᱟᱨ ᱮᱫᱟ, ᱟᱢᱟᱜ ᱫᱷᱚᱨᱚᱢ ᱤᱧᱟᱹᱜ ᱫᱷᱚᱨᱚᱢ, ᱥᱟᱱᱛᱟᱲ ᱠᱚᱣᱟᱜ ᱫᱚ ᱥᱟᱹᱨᱤ ᱫᱷᱚᱨᱚᱢ᱾ ᱮᱠᱫᱚᱢ᱾ ᱟᱫᱚ ᱱᱚᱣᱟ ᱪᱮᱛᱟᱱ ᱨᱮᱜᱮ ᱟᱞᱮ ᱡᱳᱨ ᱞᱟᱜᱟᱣ ᱠᱟᱛᱮ ᱱᱚᱣᱟ ᱯᱟᱧᱪᱮᱛ ᱵᱩᱨᱩ ᱪᱮᱛᱟᱱ ᱨᱮ ᱢᱟᱨᱟᱝ ᱵᱩᱨᱩ ᱛᱷᱟᱱ ᱫᱚ ᱵᱟᱹᱭᱥᱟᱹᱣ᱾ ᱟᱫᱚ ᱱᱚᱰᱮ ᱫᱮᱥ ᱫᱤᱥᱚᱢ ᱠᱷᱚᱱ ᱡᱟᱦᱟᱸ ᱛᱤᱱᱟᱹᱜ ᱜᱮ ᱥᱟᱱᱛᱟᱲ ᱦᱚᱯᱚᱱ ᱠᱚ ᱦᱤᱡᱩᱜ ᱠᱟᱱ ᱛᱟᱵᱚᱱᱟ, ᱟᱫᱚ ᱩᱱᱠᱩ ᱠᱚᱴᱷᱮᱱ ᱟᱞᱮ ᱱᱚᱣᱟ ᱜᱮ ᱟᱥ ᱞᱮ ᱫᱚᱦᱚᱭᱮᱫᱟ ᱥᱮ ᱢᱮᱥᱮᱡᱽ ᱞᱮ ᱮᱢᱚᱜ ᱞᱟᱹᱜᱤᱫᱚᱜ ᱠᱟᱱᱟ ᱡᱮ ᱢᱟ ᱟᱵᱚᱣᱟᱜ ᱫᱷᱚᱨᱚᱢ ᱡᱟᱦᱟᱸ ᱞᱮᱠᱟ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ, ᱟᱢᱟᱜ ᱟᱹᱨᱤ ᱞᱟᱹᱜᱤᱫ, ᱟᱢᱟᱜ ᱪᱟᱹᱨᱤ ᱞᱟᱹᱜᱤᱫ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱞᱟᱹᱭ ᱟᱠᱟᱫ ᱛᱟᱵᱚᱱᱟ, ᱚᱱᱟ ᱠᱟᱛᱷᱟ ᱤᱫᱤ ᱠᱟᱛᱮᱫ ᱜᱮ ᱡᱮ ᱟᱯᱱᱟᱨ ᱡᱟᱹᱛᱤ ᱞᱟᱹᱜᱤᱫ, ᱟᱯᱱᱟᱨ ᱫᱷᱚᱨᱚᱢ ᱞᱟᱹᱜᱤᱫ ᱫᱚ ᱟᱯᱱᱟᱨ ᱜᱮ ᱜᱚᱲᱚ ᱮᱢᱚᱜ ᱦᱩᱭᱩᱜᱼᱟ᱾ ᱟᱫᱚ ᱚᱱᱟ ᱞᱮᱠᱟᱛᱮ ᱟᱞᱮ ᱱᱚᱣᱟ ᱢᱮᱥᱮᱡᱽ ᱞᱮ ᱮᱢ ᱞᱟᱹᱜᱤᱫᱚᱜ ᱠᱟᱱᱟ ᱡᱮ ᱢᱟ, ᱜᱚᱲᱚ ᱥᱚᱯᱚᱦᱚᱫ ᱫᱤᱥᱚᱢ ᱥᱟᱱᱛᱟᱲ ᱜᱮ ᱮᱢᱚᱜ ᱛᱟᱵᱚᱱ ᱯᱮ᱾ ᱥᱟᱱᱟᱢ ᱦᱚᱲᱟᱜ ᱜᱚᱲᱚ ᱥᱚᱯᱚᱦᱚᱫ ᱵᱟᱝᱠᱷᱟᱱ ᱱᱚᱣᱟ ᱥᱟᱹᱨᱤ ᱫᱷᱚᱨᱚᱢ ᱵᱟᱵᱚᱱ ᱡᱩᱜᱽ ᱡᱤᱭᱟᱹᱲ ᱫᱟᱲᱮᱭᱟᱜᱼᱟ, ᱥᱮ ᱱᱚᱝᱠᱟ ᱜᱟᱲ ᱵᱟᱵᱚᱱ ᱵᱮᱱᱟᱣ ᱫᱟᱲᱮᱭᱟᱜᱼᱟ, ᱵᱟᱵᱚᱱ ᱦᱟᱨᱟ ᱨᱟᱠᱟᱵ ᱫᱟᱲᱮᱭᱟᱜᱼᱟ, ᱥᱮ ᱱᱚᱝᱠᱟᱱᱟᱜ ᱫᱷᱚᱨᱚᱢ ᱠᱳᱰ ᱦᱚᱸ ᱟᱵᱚ ᱵᱟᱵᱚᱱ ᱟᱹᱫᱟᱹᱭ ᱫᱟᱲᱮᱭᱟᱜᱼᱟ᱾ ᱟᱫᱚ ᱱᱚᱝᱠᱟᱛᱮ ᱚᱱᱞᱤ ᱥᱟᱱᱛᱟᱲ ᱠᱚᱴᱷᱮᱱ ᱱᱚᱣᱟ ᱢᱮᱥᱮᱡᱽ ᱟᱞᱮ ᱞᱮ ᱮᱢᱚᱜ ᱞᱟᱹᱜᱤᱫᱚᱜ ᱠᱟᱱᱟ᱾ ᱟᱪᱪᱷᱟ, ᱠᱷᱩᱵ ᱵᱷᱟᱜᱮ ᱩᱭᱦᱟᱹᱨ ᱵᱷᱟᱵᱽᱱᱟ ᱱᱤᱭᱟᱹ ᱫᱚ, ᱡᱮᱦᱮᱛᱩ ᱢᱤᱫᱴᱮᱱ ᱟᱵᱚ ᱥᱟᱱᱟᱢ ᱴᱚᱴᱷᱟ ᱨᱮᱜᱮ ᱢᱮᱱᱟᱜ ᱵᱚᱱᱟ ᱠᱚᱢ ᱵᱮᱥᱤ ᱦᱟᱱᱛᱮ ᱱᱚᱱᱛᱮ᱾ ᱟᱫᱚ ᱱᱚᱰᱮ ᱢᱟᱱᱮ ᱛᱤᱱᱟᱹᱜ ᱠᱟᱛᱮ ᱵᱚᱱ ᱮᱢᱟ ᱵᱚᱱ, ᱢᱟᱱᱮ ᱴᱷᱤᱠ ᱯᱩᱨᱟᱹᱣ ᱢᱮᱱᱟᱜᱼᱟ ᱥᱮ ᱮᱢᱱᱤ ᱡᱮ ᱢᱚᱱ ᱠᱷᱩᱥᱤ ᱡᱮ ᱨᱟᱹᱥᱠᱟᱹ ᱢᱚᱱᱮ? ᱵᱟᱝ ᱜᱮ, ᱚᱱᱠᱟ ᱞᱮᱠᱟ ᱫᱚ ᱡᱟᱦᱟᱸ ᱞᱮᱠᱟ ᱟᱵᱚ ᱫᱚ ᱢᱟᱨᱟᱝ ᱵᱩᱨᱩ ᱨᱮᱱ ᱜᱮ ᱟᱹᱭᱩᱨ ᱥᱩᱛᱩᱜ ᱦᱚᱲ, ᱟᱫᱚ ᱚᱱᱟ ᱞᱮᱠᱟᱛᱮ ᱡᱟᱦᱟᱸᱭ ᱫᱚ ᱫᱟᱹᱵᱤ ᱫᱟᱣᱟ ᱫᱚ ᱵᱟᱝ ᱫᱚᱦᱚ ᱦᱩᱭ ᱠᱟᱱᱟ, ᱮᱱᱛᱮ ᱨᱮᱦᱚᱸ ᱢᱤᱫᱴᱟᱝ ᱢᱚᱴᱟᱢᱩᱴᱤ ᱠᱚᱢᱤᱴᱤ ᱯᱟᱦᱴᱟ ᱠᱷᱚᱱ ᱢᱤᱫᱴᱟᱝ ᱱᱟᱥᱮᱱᱟᱜ ᱢᱟᱨᱠ ᱫᱚ ᱦᱩᱭ ᱞᱮᱱᱟ ᱡᱮ ᱡᱟᱦᱟᱸᱭ ᱠᱚᱠᱚ ᱪᱟᱹᱠᱨᱤ ᱠᱟᱱ ᱛᱟᱵᱚᱱᱟ ᱥᱮ ᱡᱟᱦᱟᱸᱭ ᱠᱚ ᱢᱟᱱᱮ ᱥᱟᱨᱵᱷᱤᱥᱢᱮᱱ ᱠᱟᱱ ᱛᱟᱵᱚᱱᱟ ᱠᱚ, ᱮᱠᱴᱩᱠᱩ ᱩᱱᱠᱩ ᱫᱚ ᱠᱟᱹᱣᱰᱤ ᱛᱮᱫᱚ ᱠᱚ ᱫᱟᱲᱮ ᱜᱮᱭᱟ᱾ ᱟᱫᱚ ᱛᱷᱚᱲᱟ ᱡᱩᱫᱤ ᱩᱱᱠᱩ ᱠᱚ ᱮᱢᱚᱜ ᱛᱟᱵᱚᱱᱟ, ᱛᱟᱦᱚᱞᱮ ᱠᱷᱟᱱ ᱡᱟᱹᱥᱛᱤ ᱧᱚᱜ ᱟᱨ ᱪᱮᱫ ᱪᱚ᱾ ᱱᱚᱝᱠᱟ ᱮᱢᱱᱤ ᱢᱟ ᱞᱳᱠᱟᱞ ᱥᱮ ᱡᱟᱦᱟᱸᱭ ᱫᱤᱱ ᱠᱚ ᱠᱟᱹᱢᱤᱭᱮᱫᱟ, ᱦᱟᱹᱡᱨᱤ ᱠᱚ ᱠᱟᱹᱢᱤᱭᱮᱫᱟ, ᱩᱱᱠᱩ ᱢᱟ 100, 200, 500 ᱠᱚ ᱮᱢᱚᱜ ᱠᱟᱱ ᱜᱮᱭᱟ᱾ ᱟᱫᱚ ᱪᱟᱹᱠᱨᱤᱡᱤᱵᱤ ᱴᱷᱮᱱ ᱛᱷᱚᱲᱟ ᱟᱥ ᱛᱟᱦᱮᱱ ᱠᱟᱱᱟ, ᱡᱩᱫᱤ ᱟᱠᱚ ᱛᱮᱜᱮ ᱠᱚ ᱮᱢ ᱠᱚᱣᱟ ᱮᱱᱠᱷᱟᱱ ᱵᱮᱥ ᱠᱚᱜᱼᱟ᱾ ᱮᱠᱫᱚᱢ, ᱮᱠᱫᱚᱢ᱾ ᱮᱠᱫᱚᱢ ᱯᱩᱨᱟᱹ ᱯᱨᱚᱯᱟᱨ ᱫᱚ ᱵᱟᱝ ᱛᱟᱦᱮᱱ ᱠᱟᱱᱟ ᱡᱮ ᱟᱢ 5000 ᱥᱮ 10,000 ᱞᱟᱜᱟᱣ ᱢᱮᱭᱟ, ᱛᱚᱵᱮ ᱮᱢᱚᱜ ᱛᱟᱵᱚᱱ ᱯᱮ᱾ ᱟᱪᱪᱷᱟ, ᱵᱟᱝ, ᱢᱟ ᱴᱷᱤᱠ ᱜᱮᱭᱟ᱾ ᱟᱫᱚ ᱡᱟᱦᱟᱸᱭ ᱥᱚᱨᱠᱟᱨᱤ ᱪᱟᱹᱠᱨᱤ ᱠᱟᱱᱟᱭ, ᱢᱤᱫᱴᱮᱱ ᱠᱟᱛᱷᱟ ᱨᱮ ᱢᱮᱱᱟᱜᱼᱟ, ᱰᱚᱠᱴᱚᱨ ᱵᱤ ᱟᱨ ᱟᱢᱵᱮᱫᱠᱚᱨ ᱢᱤᱫᱴᱮᱱ ᱞᱟᱹᱭ ᱞᱮᱫᱟᱭ, ᱢᱟᱱᱮ ᱯᱮ ᱵᱮᱠ your society, ᱡᱟᱦᱟᱸ ᱫᱚ ᱥᱚᱨᱠᱟᱨ ᱪᱟᱹᱠᱨᱤ ᱠᱟᱱᱟ ᱠᱚ, ᱟᱨ ᱟᱵᱚᱨᱮᱱ ᱥᱟᱱᱛᱟᱲ ST ᱥᱮ ᱥᱟᱱᱛᱟᱲ ᱥᱚᱢᱟᱡᱽ ᱠᱷᱚᱱ ᱰᱚᱠᱴᱚᱨ ᱵᱤ ᱟᱨ ᱟᱢᱵᱮᱫᱠᱚᱨ ᱢᱤᱫᱴᱮᱱ ᱞᱟᱹᱭ ᱞᱮᱫᱟᱭ, ᱯᱮ ᱵᱮᱠ your society. ᱱᱩᱠᱩ ᱠᱚᱢᱤᱴᱤ ᱢᱤᱫᱴᱮᱱ ᱠᱟᱛᱷᱟ ᱠᱚ ᱩᱭᱦᱟᱹᱨ ᱠᱟᱛᱮ ᱡᱟᱦᱟᱸᱭ ᱠᱚ ᱥᱚᱨᱠᱟᱨᱤ ᱪᱟᱹᱠᱨᱤ ᱠᱟᱱᱟ ᱠᱚ, ᱥᱟᱹᱨᱤᱜᱮ ᱢᱟᱱᱮ ᱯᱮ ᱵᱮᱠ ᱫᱚᱨᱠᱟᱨᱚᱜ ᱠᱟᱱᱟ ᱠᱟᱹᱴᱤᱡ ᱥᱳᱥᱟᱭᱴᱤ ᱞᱟᱹᱜᱤᱫ ᱦᱚᱸ ᱥᱮ ᱫᱷᱚᱨᱚᱢ ᱥᱮ ᱡᱟᱹᱛᱤ ᱞᱟᱹᱜᱤᱫ ᱫᱚ᱾ ᱱᱚᱰᱮ ᱚᱱᱠᱟᱱᱟᱜ ᱢᱤᱫᱴᱮᱱ ᱠᱟᱹᱢᱤ ᱦᱚᱨᱟ ᱠᱚ ᱥᱟᱯᱲᱟᱣ ᱠᱟᱫᱟ ᱠᱚ᱾ ᱟᱨ ᱢᱟᱱᱮ ᱥᱟᱹᱨᱤᱜᱮ ᱡᱟᱦᱟᱸᱭ ᱫᱮᱥ ᱫᱤᱥᱚᱢ ᱡᱟᱦᱟᱸ ᱨᱮᱜᱮ, ᱚᱠᱚᱭ ᱵᱮᱝᱜᱚᱞ ᱦᱩᱭᱩᱜ, ᱟᱥᱟᱢ ᱦᱩᱭᱩᱜ, ᱩᱲᱤᱥᱥᱟ ᱦᱩᱭᱩᱜ, ᱡᱷᱟᱲᱠᱷᱚᱸᱰ ᱦᱩᱭᱩᱜ, ᱥᱮ ᱯᱚᱱᱚᱛ ᱵᱟᱭᱨᱮ ᱨᱮᱱ ᱦᱚᱸ ᱡᱟᱦᱟᱸᱭ ᱢᱮᱱᱟᱜ ᱵᱚᱱᱟ ᱥᱮ ᱫᱤᱥᱚᱢ ᱵᱟᱭᱨᱮ ᱨᱮᱱ ᱡᱟᱦᱟᱸᱭ ᱵᱚᱱ ᱦᱤᱡᱩᱜ ᱠᱟᱱᱟ, ᱱᱚᱰᱮ ᱟᱯᱟᱱ ᱟᱹᱯᱤᱱ ᱵᱷᱟᱵᱽᱛᱮ ᱨᱟᱹᱥᱠᱟᱹ ᱢᱚᱱᱮᱛᱮ ᱵᱚᱸᱜᱟ ᱵᱩᱨᱩ ᱧᱩᱛᱩᱢ ᱛᱮ ᱜᱚᱲᱚ ᱵᱚᱱ ᱮᱢ ᱫᱟᱲᱮᱭᱟᱜᱼᱟ᱾ ᱢᱤᱫᱴᱟᱝ ᱫᱤᱥ ᱦᱩᱫᱤᱥ ᱪᱮᱫ ᱮᱢ ᱮᱢ ᱛᱟᱵᱚᱱᱟ? ᱟᱨ ᱵᱤᱥᱮᱥ ᱫᱚ ᱱᱚᱣᱟ ᱦᱚᱛᱮᱡ ᱛᱮ ᱱᱚᱣᱟ ᱠᱟᱛᱷᱟ ᱞᱮ ᱞᱟᱹᱭ ᱠᱟᱫᱟ, ᱟᱵᱚ ᱪᱷᱟᱹᱛᱤᱠ ᱡᱟᱹᱛᱤ ᱠᱚ, ᱫᱚᱵᱚᱱ ᱧᱮᱞ ᱟᱠᱟᱫ ᱠᱚᱣᱟ, ᱩᱱᱠᱩ ᱠᱚᱣᱟᱜ ᱵᱚᱸᱜᱟ ᱵᱩᱨᱩ ᱴᱷᱟᱶ ᱫᱚ ᱟᱹᱰᱤ ᱧᱮᱞ ᱡᱚᱝ ᱞᱮᱠᱟᱱᱟᱜ ᱴᱷᱟᱶ ᱵᱮᱱᱟᱣ ᱟᱠᱟᱱ ᱛᱟᱵᱚᱱᱟ᱾ ᱟᱫᱚ ᱟᱵᱚ ᱠᱚᱣᱟᱜ ᱫᱚ ᱪᱮᱫᱟᱜ ᱵᱟᱝ ᱵᱮᱱᱟᱜ ᱠᱟᱱᱟ? ᱟᱫᱚ ᱱᱚᱣᱟ ᱨᱮᱫᱚ ᱟᱹᱰᱤ ᱦᱚᱲᱟᱜ ᱯᱨᱚᱥᱱᱚ ᱫᱚ ᱢᱮᱱᱟᱜᱼᱟ, ᱠᱤᱱᱛᱩ ᱚᱠᱟ ᱞᱮᱠᱟᱛᱮ ᱱᱚᱣᱟ ᱥᱚᱞᱵᱷᱚᱜᱼᱟ ᱥᱮ ᱟᱵᱚ ᱵᱚᱱ ᱦᱟᱨᱟ ᱵᱩᱨᱩ ᱫᱟᱲᱮᱭᱟᱜᱼᱟ, ᱱᱚᱣᱟ ᱥᱮᱱᱥ ᱫᱚ ᱦᱟᱸᱜ ᱤᱧ ᱢᱚᱱᱮᱭᱟ ᱥᱮ ᱟᱞᱮ ᱠᱚᱢᱤᱴᱤ ᱞᱮ ᱢᱚᱱᱮᱭᱮᱫᱟ, ᱮᱠᱴᱩᱠᱩ ᱪᱟᱹᱠᱨᱤ ᱡᱤᱵᱤ ᱠᱚ ᱱᱚᱣᱟ ᱫᱚ ᱞᱟᱦᱟ ᱦᱮᱡ ᱫᱚᱨᱠᱟᱨ ᱢᱮᱱᱟᱜ ᱛᱟᱠᱚᱣᱟ ᱟᱠᱚᱣᱟᱜ ᱞᱮᱠᱟᱛᱮ᱾ ᱚᱱᱟᱛᱮ ᱫᱟᱹᱵᱤ ᱫᱚ ᱵᱟᱝ ᱫᱚᱦᱚ ᱦᱩᱭᱩᱜ ᱠᱟᱱᱟ ᱡᱮ ᱢᱟ ᱪᱟᱹᱠᱨᱤ ᱡᱤᱵᱤ ᱠᱚ ᱟᱯᱮ ᱠᱚ ᱟᱯᱮ ᱞᱮᱠᱟᱛᱮ, ᱡᱮ ᱤᱧᱟᱹᱜ ᱢᱟᱱᱛᱷᱞᱤ ᱡᱟᱦᱟᱸᱭᱟᱜ 1 ᱞᱟᱠᱷ ᱴᱟᱠᱟ ᱢᱮᱱᱟᱜᱼᱟ ᱥᱮ 80,000 ᱢᱮᱱᱟᱜᱼᱟ, 40,000 ᱢᱮᱱᱟᱜᱼᱟ, ᱤᱧ ᱚᱱᱟᱨᱮ 25% ᱦᱩᱭᱩᱜ ᱭᱟ 30% ᱤᱧ ᱥᱚᱢᱟᱡᱽ ᱠᱟᱹᱢᱤ ᱨᱮ ᱮᱢᱟ, ᱛᱚᱵᱮ ᱠᱷᱟᱱ ᱜᱮ ᱟᱵᱚᱣᱟᱜ ᱥᱚᱢᱟᱡᱽ ᱰᱮᱵᱷᱞᱚᱯ ᱫᱟᱲᱮᱭᱟᱜᱼᱟ ᱥᱮ ᱱᱚᱣᱟ ᱠᱚ ᱦᱟᱨᱟ ᱵᱩᱨᱩ ᱫᱟᱲᱮᱭᱟᱜᱼᱟ᱾ ᱱᱚᱝᱠᱟᱱᱟᱜ᱾ ᱱᱤᱛ ᱦᱟᱹᱵᱤᱡ ᱢᱟᱱᱮ ᱢᱚᱴᱟᱢᱩᱴᱤ ᱛᱤᱱᱟᱹᱜ ᱦᱚᱲ ᱠᱚ ᱮᱢ ᱠᱟᱜ ᱛᱟᱵᱚᱱᱟ, ᱩᱭᱦᱟᱹᱨ ᱵᱷᱟᱵᱽᱱᱟ ᱪᱮᱫ ᱞᱮᱠᱟ? ᱟᱨ ᱱᱤᱛ ᱦᱟᱹᱵᱤᱡ ᱱᱚᱰᱮ ᱢᱚᱴᱟᱢᱩᱴᱤ ᱠᱚᱢ ᱨᱮᱦᱚᱸ ᱯᱨᱟᱭ 300 ᱞᱮᱠᱟ ᱦᱚᱲ ᱠᱚ᱾ ᱮᱠᱫᱚᱢ, ᱢᱟᱱᱮ 300 ᱱᱚᱰᱮ ᱟᱯᱟᱛᱚᱛᱚ ᱠᱚ ᱮᱢ ᱠᱟᱜᱼᱟ ᱵᱤᱨᱟᱱᱤ ᱛᱚ, ᱢᱟᱱᱮ 2:30 ᱜᱟᱱ ᱵᱟᱡᱟᱜ ᱠᱟᱱᱟ, 2 ᱞᱮᱠᱟ, ᱟᱨ 2:30 ᱵᱟᱡᱟᱜ ᱠᱟᱱᱟ, 300 ᱡᱚᱱ ᱠᱚ ᱮᱢ ᱠᱟᱫᱟ᱾ ᱟᱨᱦᱚᱸ ᱱᱚᱰᱮ ᱦᱟᱡᱟᱨ ᱦᱟᱡᱟᱨ ᱵᱚᱱ ᱦᱤᱡᱩᱜ ᱠᱟᱱᱟ, ᱱᱚᱝᱠᱟ ᱜᱮ ᱨᱟᱹᱥᱠᱟᱹ ᱢᱚᱱᱮ ᱛᱮᱵᱚᱱ ᱮᱢᱟ᱾ ᱟᱨ ᱱᱚᱰᱮ ᱯᱨᱚᱯᱟᱨ ᱢᱤᱫᱴᱮᱱ ᱵᱤᱞ ᱵᱮᱵᱚᱥᱛᱷᱟ ᱢᱮᱱᱟᱜᱼᱟ, ᱛᱟᱭ ᱛᱚ? ᱦᱮᱸ, ᱵᱮᱵᱚᱥᱛᱷᱟ᱾ ᱟᱪᱪᱷᱟ, ᱡᱟᱭᱦᱳᱠ, ᱱᱚᱰᱮ ᱫᱚ ᱢᱤᱫᱴᱮᱱ ᱴᱳᱠᱚᱱ ᱡᱮᱴᱟ ᱮᱢᱚᱱ ᱠᱤ ᱢᱟᱱᱮ ᱛᱟᱦᱮᱸ ᱫᱚᱨᱠᱟᱨ, ᱚᱱᱠᱟ ᱜᱮ ᱵᱮᱵᱚᱥᱛᱷᱟ ᱠᱚ ᱫᱚᱦᱚ ᱠᱟᱫᱟ᱾ ᱩᱯᱨᱩᱢ ᱫᱚ ᱪᱮᱫ ᱞᱟᱹᱜᱤᱫ ᱛᱟᱢᱟ? ᱤᱧᱟᱹᱜ ᱧᱩᱛᱩᱢ ᱥᱚᱧᱡᱤᱵ ᱦᱮᱢᱵᱨᱚᱢ᱾ ᱱᱚᱰᱮ ᱫᱚ ᱚᱲᱟᱜ ᱫᱚ? ᱚᱲᱟᱜ ᱫᱚ ᱟᱡᱚᱫᱤᱭᱟᱹ, ᱟᱨ ᱱᱚᱰᱮ ᱫᱚ ᱟᱹᱪᱩ ᱪᱟᱞᱟᱣ ᱠᱚᱢᱤᱴᱤ ᱨᱮᱱ ᱢᱤᱫ ᱢᱮᱢᱵᱟᱨ ᱠᱚ, ᱥᱚᱫᱚᱥᱥᱚ ᱠᱟᱱᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ ᱠᱷᱟᱡ᱾ ᱡᱚᱦᱟᱨ᱾ ᱴᱷᱤᱠ, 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 ᱴᱷᱤᱠ᱾